ᱥᱟᱱᱟᱢ ᱠᱚ ᱡᱚᱦᱟᱨ᱾ ᱟᱨ ᱱᱤᱛᱚᱜ ᱫᱚ ᱠᱟᱹᱢᱤ ᱠᱷᱚᱱᱤᱧ ᱦᱮᱡ ᱮᱱᱟ᱾ ᱟᱨ ᱠᱟᱹᱢᱤ ᱫᱚᱞᱮ ᱪᱟᱞᱟᱣᱟ 6ᱴᱟ ᱨᱮ᱾ ᱟᱨ ᱫᱟᱠᱟ ᱠᱚ ᱯᱟᱞᱮ ᱵᱟᱹᱱᱩᱜ ᱨᱮ, ᱫᱟᱠᱟ ᱠᱚ ᱪᱚᱸᱫᱟ ᱵᱟᱲᱟ ᱦᱩᱭᱩᱜᱼᱟ᱾ ᱟᱨ ᱫᱟᱠᱟ ᱛᱮᱦᱮᱧ ᱢᱟ ᱟᱹᱰᱤ ᱡᱳᱨ ᱨᱮᱸᱜᱮᱡ ᱠᱟᱱᱟ, ᱦᱚᱞᱟ ᱢᱟ ᱵᱟᱹᱧ ᱡᱚᱢ ᱟᱠᱟᱫᱼᱟ᱾ ᱟᱨ ᱧᱮᱞᱟᱹᱧ, ᱫᱟᱠᱟ ᱡᱩᱫᱤ ᱢᱮᱱᱟᱜ ᱠᱷᱟᱱ ᱫᱟᱠᱟᱧ ᱡᱚᱢᱟ, ᱡᱩᱫᱤ ᱵᱟᱝᱠᱷᱟᱱ ᱨᱮᱸᱜᱮᱡ ᱛᱟᱦᱮᱸ ᱦᱩᱭᱩᱜᱼᱟ᱾ ᱟᱨ ᱫᱟᱠᱟ ᱢᱮᱱᱟᱜ ᱠᱷᱟᱱ ᱫᱟᱠᱟ ᱡᱚᱢ ᱦᱩᱭᱩᱜᱼᱟ᱾ ᱛᱚ ᱫᱮᱞᱟ, ᱛᱚ ᱨᱩᱢ ᱥᱮᱫ ᱵᱚᱱ ᱥᱮᱱ ᱞᱮᱱ ᱜᱮ᱾ ᱱᱚᱝᱠᱟ ᱟᱞᱮᱭᱟᱜ ᱠᱳᱢᱯᱟᱱᱤ ᱠᱚ ᱧᱮᱞ ᱞᱟᱹᱜᱤᱫ ᱡᱮ ᱚᱱᱟ ᱫᱚ ᱡᱚᱛᱚ ᱢᱮᱬᱦᱮᱫ ᱜᱩᱸᱰᱟᱹ ᱠᱟᱱᱟ᱾ ᱡᱟᱦᱟᱸ ᱛᱤᱱᱟᱹᱜ ᱢᱮᱬᱦᱮᱫ ᱜᱩᱸᱰᱟᱹ ᱦᱟᱸᱰᱮ ᱠᱚ ᱨᱟᱯᱟᱜ ᱜᱮᱭᱟ, ᱱᱚᱰᱮ ᱫᱚ ᱡᱟᱦᱟᱸ ᱛᱤᱱᱟᱹᱜ ᱟᱵᱚ ᱠᱚᱵᱟᱲᱤ ᱡᱤᱱᱤᱥ ᱠᱚ ᱦᱤᱡᱩᱜ ᱠᱟᱱᱟ, ᱢᱟᱱᱮ ᱯᱷᱮᱠᱴᱨᱤ ᱧᱮᱞᱚᱜ ᱠᱟᱱᱟ, ᱠᱚᱵᱟᱲᱤ ᱡᱤᱱᱤᱥ ᱠᱚ ᱦᱤᱡᱩᱜ ᱠᱟᱱᱟ, ᱠᱚ ᱡᱚᱛᱚ ᱠᱚ ᱥᱮᱸᱜᱮᱞ ᱨᱮᱠᱚ ᱠᱷᱟᱸᱡᱚᱭᱮᱫᱼᱟ᱾ ᱚᱱᱟ ᱠᱚ ᱪᱮᱫ ᱠᱚ ᱞᱟᱹᱭᱟ, ᱢᱮᱱᱫᱚ ᱚᱱᱟ ᱠᱚ ᱪᱷᱮᱨᱮᱜᱼᱟ, ᱛᱟᱨᱯᱚᱨᱮ ᱚᱱᱟ ᱢᱤᱫᱴᱤᱡ ᱢᱮᱱᱟᱜᱼᱟ ᱯᱷᱨᱮᱢ ᱞᱮᱠᱟᱱᱟᱜ, ᱚᱸᱰᱮ ᱠᱚ ᱫᱩᱞᱮᱜᱼᱟ, ᱟᱫᱚ ᱚᱱᱟ ᱢᱮᱬᱦᱮᱫ ᱛᱮᱭᱟᱨᱚᱜ ᱠᱟᱱᱟ, ᱚᱱᱟ ᱛᱮᱜᱮ ᱨᱚᱰ ᱛᱮᱭᱟᱨᱚᱜ ᱠᱟᱱᱟ᱾ ᱟᱫᱚ ᱞᱟᱭᱤᱱ ᱨᱮ ᱥᱮᱴᱮᱨ ᱦᱩᱭᱩᱜ ᱠᱟᱱᱟ, ᱧᱮᱞᱟᱵᱚ, ᱫᱟᱠᱟ ᱢᱟ ᱟᱹᱰᱤ ᱡᱳᱨ ᱨᱮᱸᱜᱮᱡ ᱠᱟᱱᱟ᱾ ᱠᱚᱞᱯᱚᱱᱟ ᱵᱷᱟᱭ, ᱯᱟᱛᱟ ᱦᱩᱭ ᱜᱮᱞᱟ? ᱦᱮᱸ? ᱚᱞᱨᱮᱰᱤ ᱱᱤᱛᱚᱜ ᱢᱮᱥ ᱥᱮᱴᱮᱨ ᱦᱩᱭᱱᱟ ᱟᱨ ᱨᱩᱢ ᱯᱮ ᱧᱮᱞᱮᱫ ᱜᱮᱭᱟ᱾ ᱟᱨ ᱫᱟᱠᱟ ᱩᱛᱩ ᱢᱟᱲᱟᱝ ᱵᱚᱱ ᱧᱮᱞᱟ, ᱩᱛᱩ ᱢᱮᱱᱟᱜᱼᱟ ᱥᱮ ᱵᱟᱝ? ᱚ, ᱩᱛᱩ ᱢᱮᱱᱟᱜ ᱜᱮᱭᱟ᱾ ᱩᱛᱩ ᱦᱚᱞᱟ ᱚᱱᱟ ᱞᱮ ᱩᱛᱩ ᱞᱮᱜᱼᱟ ᱥᱮ, ᱩᱛᱩ ᱢᱮᱱᱟᱜ ᱜᱮᱭᱟ᱾ ᱟᱨ ᱚᱸᱰᱮ ᱪᱟ ᱠᱚ ᱢᱮᱱᱟᱜ ᱜᱮᱭᱟ᱾ ᱟᱨ ᱫᱟᱠᱟ ᱢᱟ ᱢᱮᱱᱟᱜ ᱥᱮ ᱵᱟᱝ, ᱧᱮᱞ ᱦᱩᱭᱩᱜᱼᱟ ᱯᱮᱥᱮ᱾ ᱩᱛᱩ ᱜᱮᱥᱮ ᱢᱮᱱᱟᱜᱼᱟ, ᱫᱟᱠᱟ ᱢᱮᱱᱟᱜ ᱥᱮ ᱵᱟᱝ? ᱫᱟᱠᱟ ᱦᱚᱸ ᱢᱮᱱᱟᱜ ᱜᱮᱭᱟ᱾ ᱫᱟᱠᱟ ᱢᱟᱲᱟᱝ ᱡᱚᱢ ᱦᱩᱭᱩᱜᱼᱟ, ᱛᱟᱨᱯᱚᱨᱮ ᱫᱟᱠᱟ ᱫᱚ ᱡᱚᱢ ᱵᱟᱲᱟ ᱦᱩᱭᱱᱟ, ᱟᱫᱚ ᱰᱮᱠᱪᱤ ᱠᱚ ᱥᱟᱵ ᱦᱩᱭ ᱠᱟᱱᱟ, ᱛᱚ ᱜᱤᱛᱤᱞ ᱪᱟᱞᱟᱣ ᱦᱩᱭᱩᱜ ᱠᱟᱱᱟ᱾ ᱛᱟᱨᱯᱚᱨᱮ ᱜᱤᱛᱤᱞ ᱵᱟᱲᱟ ᱠᱟᱛᱮ, ᱫᱟᱜ ᱠᱚ ᱟᱹᱜᱩ ᱵᱟᱲᱟ ᱠᱟᱛᱮ ᱫᱟᱠᱟ ᱠᱚ ᱪᱚᱸᱫᱟ ᱵᱟᱲᱟ ᱦᱩᱭᱩᱜᱼᱟ᱾ ᱪᱟᱞᱟᱣ ᱚᱱᱟ ᱚᱠᱟ ᱫᱟᱜ ᱠᱚᱞᱮ ᱟᱹᱜᱩᱭᱟ, ᱚᱱᱟ ᱠᱚ ᱧᱮᱞᱟ᱾ ᱱᱤᱛᱚᱜ ᱢᱟ ᱫᱟᱜ ᱠᱚᱢᱟ ᱨᱮᱰᱤ ᱪᱟᱵᱟᱭᱮᱱᱟ, ᱱᱤᱛᱚᱜ ᱪᱟᱣᱞᱮ ᱵᱚ ᱠᱷᱟᱸᱡᱚᱭᱟ᱾ ᱪᱟᱣᱞᱮ ᱵᱚ ᱠᱷᱟᱸᱡᱚᱭᱟ, ᱛᱟᱨᱯᱚᱨᱮ ᱪᱟᱣᱞᱮ ᱠᱷᱟᱸᱡᱚ ᱯᱚᱨᱮ ᱟᱫᱚ ᱫᱟᱠᱟ ᱤᱥᱤᱱᱚᱜᱼᱟ, ᱟᱫᱚ ᱡᱚᱢᱟᱵᱚ᱾ ᱟᱞᱮᱭᱟᱜ ᱢᱮᱥ ᱨᱮᱢᱟ ᱢᱚᱬᱮ ᱦᱚᱲ ᱢᱮᱱᱟᱜ ᱞᱮᱭᱟ, ᱟᱨ ᱢᱮᱠᱥᱤᱢᱟᱢ ᱪᱷᱚ ᱥᱟᱛ ᱜᱤᱞᱟᱹᱥ ᱜᱟᱱ ᱞᱮ ᱦᱩᱭᱩᱜᱼᱟ᱾ ᱫᱮᱞᱟ ᱱᱤᱛᱚᱜ ᱪᱟᱣᱞᱮ ᱵᱚ ᱥᱚᱝ ᱞᱮᱜᱮ᱾ ᱛᱚ ᱡᱚᱛᱚᱣᱟᱜ ᱨᱮᱰᱤ ᱪᱟᱵᱟᱭᱮᱱᱟ, ᱫᱟᱠᱟ ᱦᱚᱸ ᱪᱚᱸᱫᱟᱭᱮᱱᱟ, ᱪᱟᱣᱞᱮ ᱟᱹᱨᱩᱵ ᱵᱟᱲᱟ ᱠᱟᱛᱮ ᱠᱷᱟᱸᱡᱚ ᱦᱩᱭᱮᱱᱟ᱾ ᱟᱨ ᱧᱮᱞᱟᱵᱚᱱ ᱩᱛᱩ ᱪᱮᱫ ᱛᱮᱦᱮᱧ ᱩᱛᱩ ᱦᱩᱭᱩᱜᱼᱟ᱾ ᱛᱮᱦᱮᱧ ᱩᱛᱩ ᱫᱚ ᱰᱟᱹᱞᱤ ᱩᱛᱩ ᱦᱩᱭᱩᱜᱼᱟ᱾ ᱪᱟᱵᱟ ᱟᱠᱟᱱᱟ ᱟᱹᱰᱤ ᱜᱟᱱ ᱩᱛᱩ ᱯᱚᱱᱤᱯᱚᱨᱤᱵᱟ ᱠᱚ᱾ ᱧᱮᱞᱟᱵᱚᱱ᱾ ᱰᱟᱹᱞᱤ ᱦᱚᱸ ᱤᱫᱤᱜ ᱠᱟᱱᱟ ᱱᱟᱦᱟᱜ, ᱱᱚᱣᱟ ᱦᱮᱰᱮᱡᱚᱜ ᱠᱟᱱᱟ᱾ ᱟᱨ ᱱᱚᱸᱰᱮ ᱨᱮᱱ ᱠᱚᱲᱟ ᱠᱚ ᱛᱤᱱᱟᱹᱜ ᱜᱟᱱ ᱪᱚ ᱫᱟᱠᱟ ᱠᱚ ᱡᱚᱢ ᱵᱟᱲᱟᱭᱟ᱾ ᱢᱩᱲᱟᱹ, ᱪᱮᱫ ᱫᱟᱠᱟᱢ ᱡᱚᱢᱮᱜᱼᱟ? ᱡᱤᱞ ᱩᱛᱩ ᱥᱮ ᱪᱮᱫ ᱩᱛᱩ ᱠᱟᱱᱟ? ᱫᱟᱹᱞ ᱩᱛᱩ ᱟᱨ ᱫᱟᱹᱞ ᱩᱛᱩ᱾ ᱟᱨ ᱱᱚᱣᱟ ᱪᱮᱫ ᱠᱟᱱᱟ? ᱡᱚᱡᱚ? ᱩᱞ, ᱩᱞ, ᱩᱞ᱾ ᱚ, ᱩᱞ᱾ ᱟᱨ ᱱᱩᱭ ᱠᱚᱲᱟ ᱛᱟᱞᱮ ᱫᱚ ᱠᱚᱸᱰᱷᱟ ᱩᱛᱩ᱾ ᱟᱨ ᱫᱟᱠᱟ ᱫᱚᱧ ᱤᱥᱤᱱ ᱟᱠᱟᱱᱟ, ᱩᱛᱩ ᱜᱮ ᱦᱮᱰᱮᱡᱚᱜ ᱠᱟᱱᱟ, ᱟᱨ ᱢᱤᱫ ᱰᱚᱸᱰᱮᱠ ᱦᱩᱭᱩᱜᱼᱟ᱾ ᱫᱟᱠᱟ ᱩᱛᱩ ᱨᱮᱰᱤ ᱦᱩᱭᱱᱟ᱾ ᱧᱮᱞ ᱠᱮᱜᱼᱟ ᱯᱮ ᱫᱟᱠᱟ ᱩᱛᱩ ᱠᱚ, ᱠᱚᱸᱰᱷᱟ ᱠᱚ, ᱡᱚᱡᱚ ᱠᱚ ᱦᱩᱭ ᱠᱟᱱᱟ, ᱰᱟᱹᱞᱤ ᱠᱚ᱾ ᱟᱨ ᱮᱱᱟᱝ ᱤᱧ ᱞᱟᱹᱭ ᱛᱟᱦᱮᱸ ᱫᱟᱠᱟ ᱡᱚᱢ, ᱚᱱᱟ ᱫᱚ ᱠᱟᱹᱡ ᱞᱤᱧ ᱡᱚᱢ ᱠᱮᱜᱼᱟ ᱥᱮ, ᱵᱟᱠᱷᱟᱱ ᱫᱟᱲᱮ ᱵᱟᱭ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱡᱚᱢ ᱠᱟᱛᱮ ᱟᱨ ᱫᱚᱥᱨᱟ ᱠᱟᱹᱢᱤ ᱱᱟᱜ ᱪᱟᱞᱟᱜ ᱦᱩᱭᱩᱜᱼᱟ᱾ ᱟᱨ ᱴᱷᱤᱠ ᱜᱮᱭᱟ᱾ ᱟᱨ ᱡᱩᱫᱤ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱠᱟᱜ, ᱛᱚᱵᱮ ᱟᱹᱰᱤ ᱩᱥᱟᱹᱨᱟ ᱛᱟᱵᱚᱱ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱢᱟ ᱛᱚᱵᱮ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾